ᱢᱟᱜᱽ ᱨᱮᱫᱚ ᱢᱟᱜᱽ ᱵᱚ ᱵᱚᱸᱜᱟᱭᱮᱫᱟ, ᱯᱷᱟᱹᱜᱩᱱ ᱨᱮᱫᱚ ᱱᱟᱦᱟᱜ ᱵᱟᱦᱟ ᱵᱚ ᱵᱚᱸᱜᱟᱭᱮᱫᱟ, ᱤᱱᱟᱹ ᱯᱚᱨᱮ ᱪᱟᱹᱛ ᱨᱮᱫᱚ ᱱᱟᱦᱟᱜ ᱮᱨᱚᱜ ᱵᱚ ᱵᱚᱸᱜᱟᱭᱮᱫᱟ, ᱟᱨ ᱵᱟᱹᱭᱥᱟᱹᱠᱷ ᱨᱮᱫᱚ ᱱᱟᱦᱟᱜ ᱵᱟᱹᱭᱥᱟᱹᱠᱷ ᱠᱩᱱᱟᱹᱢᱤ, ᱟᱨ ᱵᱟᱝᱠᱷᱟᱱ ᱱᱚᱜᱼᱚᱭ ᱡᱮᱢᱚᱱ ᱢᱟᱜ ᱢᱚᱬᱮ᱾ ᱢᱟᱜ ᱢᱚᱬᱮ, ᱦᱳᱭ᱾ ᱦᱳᱭ, ᱦᱳᱭ᱾ ᱵᱟᱹᱭᱥᱟᱹᱠᱷ, ᱤᱱᱟᱹ ᱯᱚᱨᱮ ᱡᱷᱮᱸᱴ ᱨᱮᱫᱚ ᱦᱩᱭᱩᱜ ᱠᱟᱱᱟ ᱫᱟᱜ ᱥᱮᱸᱫᱽᱨᱟ ᱵᱚᱸᱜᱟ, ᱟᱥᱟᱲ ᱨᱮᱫᱚ ᱟᱹᱥᱟᱹᱲᱤᱭᱟᱹ, ᱥᱟᱱ ᱨᱮᱫᱚ ᱦᱟᱹᱨᱭᱟᱹᱲ ᱵᱚᱸᱜᱟ, ᱟᱨ ᱥᱟᱱ ᱯᱚᱨᱮ ᱦᱩᱭᱩᱜ ᱠᱟᱱᱟ ᱵᱷᱟᱫᱚᱨ ᱫᱚ ᱡᱟᱱᱛᱷᱟᱲ ᱵᱚ ᱵᱚᱸᱜᱟᱭᱮᱫᱟ᱾ ᱤᱱᱟᱹ ᱯᱚᱨᱮ ᱫᱟᱸᱥᱟᱭ ᱨᱮᱫᱚ ᱱᱟᱦᱟᱜ ᱱᱚᱜᱼᱚᱭ ᱫᱟᱸᱥᱟᱭ ᱫᱟᱬᱟᱱ ᱡᱟᱦᱟᱸ ᱵᱚ ᱩᱰᱩᱠᱚᱜ ᱠᱟᱱᱟ, ᱦᱮᱸ, ᱟᱨ ᱥᱚᱦᱨᱟᱭ ᱫᱚ ᱥᱚᱦᱨᱟᱭ ᱵᱚᱸᱜᱟ, ᱟᱨ ᱟᱸᱜᱷᱟᱲ ᱫᱚ ᱱᱟᱦᱟᱜ ᱟᱵᱜᱮ, ᱟᱨ ᱯᱩᱥ ᱨᱮᱫᱚ ᱱᱟᱦᱟᱜ ᱤᱨᱥᱤᱫ ᱵᱚ ᱵᱚᱸᱜᱟᱭᱮᱫᱟ᱾ ᱥᱮᱫᱟᱭ ᱵᱟᱠᱚ ᱞᱟᱹᱭ, ᱪᱟᱹᱭ ᱜᱟᱲ, ᱪᱟᱢᱯᱟ ᱜᱟᱲ, ᱵᱟᱫᱚᱞᱤ ᱠᱚᱭᱲᱟ ᱜᱟᱲ, ᱞᱤᱠᱷᱚᱱ ᱜᱚᱲ ᱦᱚᱸ ᱫᱟᱭᱟ ᱜᱮ ᱜᱟᱲ ᱵᱚᱱ, ᱜᱟᱲ ᱵᱚᱱ ᱵᱟᱹᱜᱤ᱾ ᱠᱷᱟᱱ ᱵᱟᱹᱜᱤ ᱵᱟᱹᱜᱤ ᱛᱮ ᱡᱚᱛᱚᱢ ᱪᱟᱵᱟ ᱟᱠᱟᱫ, 12 ᱜᱚᱴᱟᱝ ᱵᱚᱸᱜᱟ ᱠᱚ ᱪᱟᱵᱟ ᱟᱠᱟᱱᱟ, ᱠᱷᱟᱹᱞᱤ ᱵᱟᱨᱭᱟ ᱮᱱᱮᱡ ᱟᱵᱚᱱ᱾ ᱥᱚᱦᱨᱟᱭ ᱟᱨ ᱵᱟᱦᱟ ᱵᱚᱱ ᱵᱚᱸᱜᱟᱜ ᱠᱟᱱᱟ᱾ ᱮᱱᱠᱷᱟᱱ ᱢᱟᱥᱮ ᱟᱵᱚ ᱵᱚ ᱟᱫ ᱟᱠᱟᱱᱟ ᱥᱮ ᱵᱟᱝ? ᱟᱨ ᱢᱟᱜ ᱢᱚᱬᱮ ᱢᱤᱫ ᱫᱷᱟᱣ ᱨᱮ, ᱦᱮᱸ᱾ 5 ᱵᱚᱪᱷᱚᱨ ᱨᱮ ᱵᱟᱝ? ᱮᱱᱠᱷᱟᱱ ᱱᱚᱣᱟ ᱠᱚ ᱡᱤᱱᱤᱥ ᱫᱚ ᱟᱵᱚᱣᱟᱜ ᱚᱞᱪᱤᱠᱤ ᱪᱷᱟᱨᱟᱣ ᱯᱟᱥᱱᱟᱣ, ᱟᱵᱚᱣᱟᱜ ᱱᱟᱜᱟᱢ ᱠᱚ ᱡᱚᱠᱷᱚᱱ ᱵᱚᱱ ᱵᱟᱲᱟᱭᱟ, ᱠᱷᱚᱸᱫᱽᱨᱚᱝ ᱟᱵᱚᱱ, ᱧᱟᱢ ᱵᱚᱱ ᱛᱟᱦᱮᱸ ᱠᱟᱱᱟ᱾ ᱢᱟᱜᱽ ᱵᱚᱱ ᱵᱚᱸᱜᱟᱜᱼᱟ, ᱪᱮᱫ ᱞᱮᱠᱟ ᱵᱚᱱ ᱵᱚᱸᱜᱟᱜᱼᱟ? ᱪᱮᱫᱟᱜ ᱵᱚ ᱵᱚᱸᱜᱟᱜᱼᱟ? ᱱᱤᱛ ᱦᱚᱸ ᱟᱵᱚ ᱢᱟᱜᱽ ᱵᱟᱵᱚᱱ ᱵᱟᱲᱟᱭᱟ᱾ ᱟᱵᱚ ᱢᱟ ᱢᱟᱜᱽ ᱢᱟᱱᱮ ᱱᱟᱣᱟ ᱥᱮᱨᱢᱟ, ᱢᱟᱱᱮ ᱦᱮᱯᱤ ᱱᱤᱭᱩ ᱤᱭᱟᱨ, 1 ᱡᱟᱱᱩᱣᱟᱨᱤ ᱵᱚᱱ ᱢᱟᱱᱟᱣᱟ, ᱯᱤᱠᱱᱤᱠ ᱛᱮᱵᱚᱱ ᱫᱷᱟᱢᱰᱟᱭ ᱪᱟᱵᱟ ᱟᱠᱟᱱᱟ᱾ ᱥᱟᱱᱟᱢ ᱠᱚ ᱡᱚᱦᱟᱨ᱾ ᱛᱚᱵᱮ ᱪᱚᱞᱚ, ᱱᱮᱰᱨᱟ ᱠᱞᱟᱥ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱢᱚᱱᱮᱨᱮ ᱦᱩᱰᱩᱜ ᱦᱩᱰᱩᱜ ᱛᱟᱦᱮᱸ ᱠᱟᱱᱟ ᱱᱚᱣᱟ ᱵᱮᱛᱠᱩᱸᱫᱽᱨᱤ ᱰᱟᱹᱦᱤ ᱨᱮᱱᱟᱝ ᱠᱟᱛᱷᱟ ᱠᱚ, ᱦᱮᱸ ᱥᱮ᱾ ᱟᱵᱚ ᱱᱚᱣᱟ ᱵᱚᱸᱜᱟ ᱵᱩᱨᱩ ᱠᱚ ᱟᱹᱰᱤ ᱟᱫ ᱤᱫᱤᱜ ᱠᱟᱱᱟ᱾ ᱚᱠᱟ ᱥᱚᱢᱚᱭ ᱥᱚᱢᱚᱭ ᱨᱮᱦᱚᱸ ᱵᱟᱦᱟ ᱮᱠᱫᱚᱢ ᱱᱚᱜᱼᱚᱭ ᱪᱟᱹᱛ ᱵᱚᱸᱜᱟ ᱨᱮᱦᱚᱸ ᱠᱚ ᱵᱟᱦᱟᱜ ᱠᱟᱱᱟ᱾ ᱟᱫᱚ ᱤᱧᱤᱧ ᱢᱮᱱ ᱮᱫᱟ, ᱡᱟᱦᱟᱸ ᱵᱚᱸᱜᱟ ᱵᱩᱨᱩ ᱫᱤᱱ ᱥᱮ ᱱᱚᱣᱟ ᱡᱟᱦᱟᱸ ᱠᱚ ᱴᱷᱟᱹᱣᱠᱟᱹ ᱜᱚᱴᱟ ᱟᱠᱟᱫᱟ, ᱟᱫᱚ ᱚᱱᱟ ᱠᱚ ᱪᱮᱫ ᱞᱮᱠᱟ ᱨᱮᱵᱚ ᱵᱟᱰᱟᱭᱟ? ᱟᱫᱚ ᱚᱱᱠᱟᱱᱤᱡ ᱢᱤᱫᱴᱟᱝ ᱜᱚᱢᱠᱮᱧ ᱧᱟᱢ ᱟᱠᱟᱫᱮᱭᱟ, ᱦᱮᱸ ᱥᱮ, ᱩᱱᱤ ᱴᱷᱮᱱ ᱠᱷᱚᱱ ᱱᱚᱣᱟ ᱠᱟᱛᱷᱟ ᱠᱚᱵᱚ ᱟᱸᱡᱚᱢᱟ᱾ ᱟᱫᱚ ᱛᱚᱵᱮ ᱜᱚᱢᱠᱮ, ᱟᱹᱵᱤᱱᱟᱜ ᱩᱯᱨᱩᱢ ᱢᱟᱥᱮ ᱮᱢ ᱵᱤᱱ᱾ ᱞᱟᱥᱟᱲᱦᱮᱫ ᱡᱚᱦᱟᱨ, ᱟᱹᱵᱤᱱ ᱚᱞᱪᱤᱠᱤ ᱞᱮᱸᱰᱨᱟ ᱠᱞᱟᱥᱮᱥ ᱪᱮᱱᱮᱞ ᱯᱟᱥᱴᱟ ᱥᱮᱱ ᱠᱷᱚᱱ ᱟᱨ ᱟᱹᱵᱤᱱ ᱦᱚᱸ ᱟᱹᱞᱤᱧ ᱯᱟᱥᱴᱟ ᱥᱮᱱ ᱠᱷᱚᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱪᱟᱸᱫᱽ ᱢᱟᱱᱰᱤ᱾ ᱟᱹᱛᱩ ᱫᱚ ᱦᱟᱸᱜ ᱡᱩᱜᱤᱥᱚᱲ, ᱡᱩᱜᱤᱥᱚᱲ ᱢᱟᱹᱡᱷᱤ ᱦᱚᱯᱚᱱ ᱠᱟᱱᱟᱞᱤᱧ᱾ ᱟᱪᱪᱷᱟ ᱜᱚᱢᱠᱮ, ᱡᱟᱦᱟᱸ ᱟᱸᱡᱚᱢ ᱟᱠᱟᱱᱟ ᱵᱮᱛᱠᱩᱸᱫᱽᱨᱤ ᱰᱟᱹᱦᱤ ᱨᱮᱱᱟᱜ ᱠᱟᱛᱷᱟ ᱠᱚᱛᱮ ᱪᱮᱫ ᱠᱚ ᱱᱟᱦᱟᱜ ᱠᱚ ᱜᱟᱞᱢᱟᱨᱟᱣ ᱞᱮᱜᱼᱟ, ᱚᱱᱟᱜᱮ ᱫᱤᱥᱚᱢ ᱦᱚᱲ ᱠᱟᱹᱴᱤᱡ ᱠᱷᱟᱴᱚ ᱢᱟᱪᱷᱟ ᱛᱮᱵᱤᱱ ᱞᱟᱹᱭ ᱟᱸᱡᱚᱢ ᱟᱠᱚ ᱠᱷᱟᱱ ᱟᱹᱰᱤ ᱜᱮ ᱱᱟᱯᱟᱭ ᱠᱚᱜᱼᱟ᱾ ᱚᱱᱟ ᱫᱚ ᱜᱩᱨᱩ ᱜᱚᱢᱠᱮ ᱵᱮᱱᱟᱣ ᱞᱮᱫ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱛᱮ᱾ ᱚᱱᱟ ᱫᱚ ᱮᱥᱮᱠᱟ, ᱢᱮᱱᱫᱚ ᱥᱟᱶᱛᱟ ᱥᱮᱪᱮᱫ ᱞᱟᱠᱪᱟᱨ ᱥᱮᱢᱞᱮᱫ, Socio Educational and Cultural Association, ᱥᱟᱶᱛᱟ ᱟᱨ ᱥᱮᱪᱮᱫ ᱟᱨ ᱞᱟᱠᱪᱟᱨ, ᱱᱚᱣᱟ ᱠᱚ ᱡᱤᱭᱟᱹᱲ ᱫᱚᱦᱚᱭ ᱞᱟᱹᱜᱤᱫ᱾ ᱟᱨ ᱱᱚᱣᱟ ᱜᱚᱱᱚᱴᱷᱚᱱ ᱫᱚ ᱩᱲᱤᱥᱥᱟ, ᱵᱤᱦᱟᱨ, ᱯᱚᱥᱪᱤᱢ ᱵᱟᱝᱞᱟ, ᱟᱥᱟᱢ, ᱢᱮᱱᱫᱚ ᱥᱟᱱᱟᱢ ᱟᱹᱫᱤᱢ ᱟᱹᱫᱤᱵᱟᱹᱥᱤ ᱠᱚᱣᱟᱜ, ᱥᱟᱱᱛᱟᱲ ᱟᱹᱫᱤᱵᱟᱹᱥᱤ ᱠᱚ ᱢᱩᱫᱽᱨᱮ ᱥᱟᱱᱛᱟᱲ ᱠᱚᱣᱟᱜ ᱢᱤᱫᱴᱤᱡ ᱢᱟᱨᱟᱝ ᱢᱤᱫᱩᱱ ᱥᱟᱯᱲᱟᱣ ᱞᱮᱱᱟ, ᱚᱱᱟ ᱫᱚ ᱵᱮᱸᱛᱠᱩᱸᱫᱽᱨᱤ ᱰᱟᱹᱦᱤ ᱨᱮ᱾ ᱵᱮᱸᱛᱠᱩᱸᱫᱽᱨᱤ ᱫᱚ ᱯᱚᱥᱪᱤᱢ ᱵᱟᱝᱞᱟ ᱯᱚᱱᱚᱛ ᱨᱮᱱᱟᱜ ᱡᱷᱟᱲᱜᱨᱟᱢ ᱡᱤᱞᱟ, ᱡᱟᱦᱟᱸ ᱠᱤ ᱤᱱᱫᱤᱨᱟ ᱢᱚᱭᱫᱟᱱ ᱨᱮ ᱚᱱᱟ ᱫᱚ ᱥᱟᱯᱲᱟᱣ ᱞᱮᱱᱟ᱾ ᱟᱨ ᱚᱱᱟ ᱫᱚ ᱥᱮᱢᱞᱮᱫ ᱨᱤᱱ ᱥᱟᱱᱟᱢ ᱠᱟᱹᱢᱤᱭᱟᱹ ᱠᱚ ᱟᱱ ᱛᱮᱜᱮ᱾ ᱚᱱᱟ ᱫᱚ ᱚᱠᱟ ᱚᱠᱟ ᱰᱮᱴ ᱛᱟᱦᱮᱸ ᱠᱟᱱᱟ ᱜᱚᱢᱠᱮ? ᱚᱱᱟ ᱛᱟᱦᱮᱸ ᱠᱟᱱᱟ 18, 19 ᱟᱨ 20 ᱯᱷᱮᱵᱽᱨᱩᱣᱟᱨᱤ, ᱢᱟᱱᱮ 1977 ᱥᱟᱞ᱾ ᱟᱪᱪᱷᱟ᱾ 18, 19, 20 ᱯᱷᱮᱵᱽᱨᱩᱣᱟᱨᱤ 1977 ᱥᱟᱞ ᱨᱮ ᱚᱱᱟ ᱫᱚ ᱴᱷᱟᱹᱣᱠᱟᱹ ᱞᱮᱱ ᱛᱟᱦᱮᱸᱫ᱾ ᱟᱪᱪᱷᱟ, ᱡᱟᱦᱟᱸ 18 ᱛᱟᱹᱨᱤᱠᱷ ᱛᱟᱦᱮᱸ ᱠᱟᱱᱟ, ᱚᱱᱟ ᱨᱮᱱ ᱦᱟᱸᱜ ᱢᱟᱹᱱᱟᱱ ᱯᱮᱲᱟ ᱠᱚᱫᱚ ᱚᱠᱚᱭ ᱠᱚ ᱛᱟᱦᱮᱸ ᱠᱟᱱᱟ ᱠᱚ? ᱚᱱᱟ 18 ᱛᱟᱹᱨᱤᱠᱷ ᱡᱟᱦᱟᱸ ᱥᱮᱢᱞᱮᱫ ᱛᱟᱦᱮᱸ ᱠᱟᱱᱟ, ᱚᱱᱟ ᱫᱩᱯᱲᱩᱵ ᱢᱤᱫᱩᱱ ᱛᱟᱦᱮᱸ ᱠᱟᱱᱟ, ᱚᱱᱟ ᱨᱮᱭᱟᱜ ᱢᱟᱱᱮ ᱢᱟᱹᱱᱟᱱ ᱯᱮᱲᱟ ᱫᱚᱭ ᱛᱟᱦᱮᱸ ᱠᱟᱱᱟ ᱫᱩᱵᱨᱟᱹᱡᱽ ᱴᱩᱰᱩᱭ ᱛᱟᱦᱮᱸ ᱠᱟᱱᱟ᱾ ᱟᱨ ᱩᱱᱤ ᱫᱚ ᱥᱟᱱᱛᱟᱲ ᱯᱟᱨᱜᱟᱱᱟ ᱨᱤᱱᱤᱡ ᱠᱟᱱ ᱛᱟᱦᱮᱸᱫ ᱟᱭ᱾ ᱟᱪᱪᱷᱟ᱾ ᱟᱨ ᱜᱟᱯᱟᱞᱢᱟᱨᱟᱣ ᱨᱮᱱᱟᱜ ᱥᱟᱛᱟᱢ ᱠᱚ ᱚᱱᱠᱟ ᱜᱮ ᱛᱟᱦᱮᱸ ᱠᱟᱱᱟ᱾ ᱟᱨ ᱜᱟᱯᱟᱞᱢᱟᱨᱟᱣ ᱫᱚ ᱥᱟᱱᱛᱟᱲ ᱥᱟᱶᱛᱟ, ᱵᱟᱯᱞᱟ ᱟᱨ ᱵᱷᱟᱸᱰᱟᱱ, ᱞᱟᱠᱪᱟᱨ, ᱟᱹᱨᱤᱪᱟᱹᱞᱤ ᱠᱚ ᱟᱨ ᱥᱚᱦᱨᱟᱭ ᱠᱚ, ᱵᱟᱦᱟ ᱠᱚ, ᱠᱟᱨᱟᱢ ᱠᱚ, ᱱᱚᱝᱠᱟᱱᱟᱜ ᱥᱟᱛᱟᱢ ᱠᱚ ᱪᱮᱛᱟᱱ ᱨᱮ ᱚᱱᱟ ᱪᱚᱨᱪᱟ ᱦᱩᱭ ᱞᱮᱱ ᱛᱟᱦᱮᱸᱫ᱾ 18 ᱛᱟᱹᱨᱤᱠᱷ ᱫᱚ ᱱᱟᱦᱟᱜ᱾ ᱚᱱᱟ 18 ᱛᱟᱹᱨᱤᱠᱷ ᱫᱚ ᱦᱟᱸᱜ ᱢᱟᱱᱚᱛᱟᱱ ᱫᱩᱵᱨᱟᱹᱡᱽ ᱴᱩᱰᱩ ᱛᱟᱹᱠᱤᱱᱟᱜ ᱯᱟᱨᱥᱮᱛ ᱞᱮᱠᱟᱛᱮ ᱚᱱᱟ ᱡᱟᱦᱟᱸ ᱠᱚᱨᱟᱣ ᱞᱮᱫᱼᱟ ᱠᱚ᱾ ᱠᱚᱨᱟᱣ ᱞᱮᱫᱼᱟ ᱠᱚ᱾ ᱟᱪᱪᱷᱟ, ᱟᱨ 19 ᱛᱟᱹᱨᱤᱠᱷ ᱫᱚ ᱱᱟᱦᱟᱜ? ᱟᱨ 19 ᱛᱟᱹᱨᱤᱠᱷ ᱫᱚ ᱦᱟᱸᱜ ᱛᱟᱦᱮᱸ ᱠᱟᱱᱟ 19 ᱯᱷᱮᱵᱽᱨᱩᱣᱟᱨᱤ, ᱢᱟᱱᱮ 1977᱾ 1977 ᱨᱮ᱾ ᱚᱱᱟ ᱫᱚ ᱦᱟᱸᱜ ᱛᱟᱦᱮᱸ ᱠᱟᱱᱟ ᱢᱟᱱᱚᱛᱟᱱ ᱥᱩᱱᱫᱚᱨ ᱢᱳᱦᱚᱱ ᱦᱮᱢᱵᱨᱚᱢ᱾ ᱢᱟᱱᱚᱛᱟᱱ ᱥᱩᱱᱫᱚᱨ ᱢᱳᱦᱚᱱ ᱦᱮᱢᱵᱨᱚᱢ ᱟᱹᱰᱤ ᱜᱮᱭᱟᱱᱤ ᱦᱚᱲ ᱠᱤᱱ ᱛᱟᱦᱮᱸ ᱠᱟᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱ ᱠᱤᱱ ᱛᱟᱦᱮᱸ ᱠᱟᱱᱟ᱾ ᱟᱨ ᱩᱱᱠᱤᱱᱟᱜ ᱯᱟᱨᱥᱮᱛ ᱞᱮᱠᱟᱛᱮ ᱚᱱᱟ 19 ᱛᱟᱹᱨᱤᱠᱷ ᱨᱮᱭᱟᱜ ᱫᱩᱯᱲᱩᱵ ᱫᱚ ᱦᱩᱭ ᱞᱮᱱ ᱛᱟᱦᱮᱸᱫ᱾ ᱚᱱᱟ ᱨᱮᱫᱚ ᱱᱟᱦᱟᱜ ᱪᱮᱫ ᱚᱞᱪᱤᱠᱤ ᱤᱫᱤ ᱠᱟᱛᱮ ᱥᱮ? ᱱᱚᱣᱟ ᱫᱚ ᱚᱞᱪᱤᱠᱤ ᱪᱷᱟᱨᱟᱣ ᱯᱟᱥᱱᱟᱣ ᱟᱨ ᱯᱟᱹᱴᱷᱩᱣᱟᱹ ᱠᱚ ᱟᱨ ᱢᱟᱪᱮᱫ ᱠᱚ ᱛᱟᱞᱟᱨᱮ ᱟᱵᱚ ᱚᱞᱪᱤᱠᱤ ᱪᱷᱟᱨᱟᱣ ᱯᱟᱥᱱᱟᱣ ᱨᱮᱱᱟᱜ ᱡᱟᱦᱟᱸ ᱮᱴᱠᱮᱴᱚᱬᱮ ᱠᱚ, ᱚᱱᱟ ᱠᱚ ᱛᱟᱦᱮᱸ ᱠᱟᱱᱟ᱾ ᱟᱨ ᱟᱵᱚᱱᱟᱜ, ᱢᱟᱱᱮ, ᱥᱚᱨᱠᱟᱨ ᱴᱷᱮᱱ ᱟᱵᱚᱣᱟᱜ ᱱᱚᱣᱟ ᱚᱞᱪᱤᱠᱤ ᱪᱷᱟᱨᱟᱣ ᱯᱟᱥᱱᱟᱣ ᱫᱚ ᱪᱮᱫ ᱞᱮᱠᱟ ᱟᱵᱚ ᱢᱟᱱᱟᱣ ᱵᱟᱛᱟᱣᱟ᱾ ᱢᱟᱱᱟᱣ ᱵᱟᱛᱟᱣᱟ, ᱚᱱᱟ ᱵᱟᱠᱷᱨᱟ ᱛᱮ ᱢᱤᱫᱴᱮᱱ ᱪᱚᱨᱪᱟ ᱛᱟᱦᱮᱸ ᱠᱟᱱᱟ᱾ ᱟᱨ ᱚᱱᱟ ᱥᱟᱶᱛᱮ ᱟᱵᱚᱱᱟᱜ ᱞᱟᱠᱪᱟᱨ ᱮᱱᱮᱡ ᱥᱮᱨᱮᱧ ᱢᱩᱪᱟᱹᱫ ᱵᱮᱲᱟ ᱨᱮ 8ᱴᱟ ᱠᱷᱚᱱ 10 ᱵᱟᱡᱮ ᱧᱤᱫᱟᱹ ᱫᱷᱟᱹᱵᱤᱡ ᱛᱮ ᱟᱵᱚᱣᱟᱜ, ᱢᱟᱱᱮ, ᱩᱲᱤᱥᱥᱟ ᱯᱚᱱᱚᱛ ᱠᱷᱚᱱ ᱦᱚᱸ, ᱟᱵᱚ ᱵᱤᱦᱟᱨ ᱯᱚᱱᱚᱛ ᱠᱷᱚᱱ ᱦᱚᱸ ᱱᱩᱠᱩ ᱮᱥᱮᱠᱟ ᱥᱮᱢᱞᱮᱫ ᱨᱤᱱ ᱡᱟᱦᱟᱸ, ᱢᱟᱱᱮ, ᱞᱟᱠᱪᱟᱨ ᱮᱱᱮᱡ ᱥᱮᱨᱮᱧ ᱠᱚ, ᱚᱱᱟ ᱟᱨ 20 ᱯᱷᱮᱵᱽᱨᱩᱣᱟᱨᱤ 1977 ᱡᱟᱦᱟᱸ, ᱚᱱᱟ ᱫᱚ ᱛᱟᱦᱮᱸ ᱠᱟᱱᱟ ᱢᱟᱱᱮ ᱢᱟᱹᱱᱟᱱ ᱯᱮᱲᱟ ᱥᱮ ᱢᱟᱨᱟᱝ ᱯᱮᱲᱟ ᱦᱚᱸᱠᱚ ᱛᱟᱦᱮᱸ ᱠᱟᱱᱟ, ᱢᱮᱱᱠᱷᱟᱱ ᱩᱱᱠᱤᱱ ᱫᱚ ᱯᱟᱨᱥᱮᱛ ᱞᱮᱠᱟ ᱛᱮᱠᱤᱱ ᱛᱟᱦᱮᱸ ᱠᱟᱱᱟ ᱠᱩᱥᱟᱹᱞ ᱵᱟᱥᱠᱮ᱾ ᱟᱪᱪᱷᱟ, ᱟᱪᱪᱷᱟ᱾ ᱩᱱᱠᱤᱱ ᱠᱩᱥᱟᱹᱞ ᱵᱟᱥᱠᱮ ᱫᱚ ᱯᱚᱥᱪᱤᱢ ᱵᱟᱝᱞᱟ ᱨᱮᱱ ᱠᱟᱱᱟ ᱠᱤᱱ, ᱟᱨ ᱢᱟᱨᱟᱝ ᱯᱮᱲᱟ ᱫᱚᱠᱤᱱ ᱛᱟᱦᱮᱸ ᱠᱟᱱᱟ ᱢᱟᱱᱚᱛᱟᱱ ᱫᱤᱥᱚᱢ ᱜᱩᱨᱩ ᱥᱤᱵᱩ ᱥᱚᱨᱮᱱ ᱮ ᱛᱟᱦᱮᱸ ᱠᱟᱱᱟ, ᱟᱨ ᱢᱟᱹᱱᱟᱱ ᱯᱮᱲᱟ ᱫᱚᱭ ᱛᱟᱦᱮᱸ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱠᱤᱱ ᱛᱟᱦᱮᱸ ᱠᱟᱱᱟ᱾ ᱩᱱ ᱥᱚᱢᱚᱭ ᱟᱭᱢᱟ ᱜᱚᱢᱠᱮ ᱠᱚ ᱛᱟᱦᱮᱸ ᱠᱟᱱᱟ᱾ ᱟᱨ ᱚᱱᱟ ᱥᱟᱱᱟᱢ ᱟᱹᱫᱤᱵᱟᱹᱥᱤ ᱢᱚᱦᱚᱞ ᱨᱮᱱ ᱯᱚᱥᱪᱤᱢ ᱵᱟᱝᱞᱟ, ᱟᱥᱟᱢ, ᱵᱤᱦᱟᱨ, ᱩᱲᱤᱥᱥᱟ ᱥᱮᱢᱞᱮᱫ ᱨᱮᱱ ᱥᱟᱱᱟᱢ ᱠᱟᱹᱢᱤ ᱠᱚᱣᱟᱜ, ᱠᱚᱲᱟ ᱠᱚᱣᱟᱜ ᱠᱩᱨᱩᱢᱩᱴᱩ ᱠᱚ ᱪᱷᱩᱴᱟᱹᱣ ᱞᱮᱱ ᱛᱟᱦᱮᱸᱫ, ᱵᱤᱥᱮᱥ ᱠᱟᱨᱛᱮ ᱢᱟᱹᱱ ᱵᱟᱹᱵᱩᱨᱟᱢ ᱦᱟᱸᱥᱫᱟ ᱜᱚᱢᱠᱮ ᱛᱟᱹᱠᱤᱱ, ᱠᱩᱱᱰᱩᱞᱤᱱ, ᱩᱱᱠᱤᱱ ᱫᱚ ᱵᱷᱚᱵᱟᱱᱤᱯᱩᱨ, ᱠᱳᱞᱠᱟᱛᱟ 24, ᱯᱚᱥᱪᱤᱢ ᱵᱟᱝᱞᱟ ᱨᱮᱱ ᱠᱤᱱ ᱛᱟᱦᱮᱸ ᱠᱟᱱᱟ᱾ ᱛᱟᱨᱯᱚᱨᱮ ᱥᱟᱝᱠᱷᱚ ᱦᱟᱸᱥᱫᱟ ᱠᱤᱱ ᱛᱟᱦᱮᱸ ᱠᱟᱱᱟ, ᱟᱹᱛᱩ ᱯᱳᱥᱴ ᱨᱟᱭᱨᱚᱝᱯᱩᱨ, ᱡᱮᱞᱟ ᱢᱚᱭᱩᱨᱵᱷᱚᱸᱡᱽ, ᱩᱲᱤᱥᱥᱟ ᱠᱤᱱ ᱛᱟᱦᱮᱸ ᱠᱟᱱᱟ᱾ ᱢᱟᱹᱱ ᱜᱤᱨᱤᱥ ᱪᱚᱱᱫᱨᱚ ᱢᱟᱨᱰᱤ ᱠᱤᱱ ᱛᱟᱦᱮᱸ ᱠᱟᱱᱟ, ᱟᱨ ᱩᱱᱠᱤᱱ ᱫᱚ ᱢᱟᱱᱮ ᱥᱟᱠᱪᱤ ᱡᱟᱢᱥᱮᱫᱽᱯᱩᱨ, ᱩᱲᱤᱥᱥᱟ ᱠᱷᱚᱱ ᱦᱮᱡᱼᱟ᱾ ᱟᱨ ᱩᱱᱠᱩᱣᱟᱜ ᱢᱟᱱᱮ ᱜᱚᱲᱚ, ᱟᱨ ᱚᱱᱟ ᱢᱟᱹᱱ ᱜᱳᱯᱤᱱᱟᱛᱷ ᱢᱟᱱᱰᱤ ᱠᱤᱱ ᱛᱟᱦᱮᱸ ᱠᱟᱱᱟ, ᱨᱟᱭᱩᱝ ᱴᱤᱞᱤᱝᱠᱟ᱾ ᱟᱪᱪᱷᱟ᱾ ᱯᱳᱥᱴ ᱚᱯᱷᱤᱥ ᱫᱚ ᱩᱱᱠᱩ ᱨᱟᱸᱜᱟᱢᱟᱴᱤ, ᱡᱮᱞᱟ ᱫᱚ ᱥᱤᱵᱥᱟᱜᱚᱨ, ᱡᱟᱦᱟᱸ ᱟᱥᱟᱢ ᱠᱷᱚᱡ ᱩᱱᱠᱤᱱ ᱠᱤᱱ ᱛᱟᱦᱮᱸ ᱠᱟᱱᱟ, ᱡᱟᱦᱟᱸ ᱜᱳᱯᱤᱱᱟᱛᱷ ᱢᱟᱨᱰᱤ ᱛᱟᱹᱠᱤᱱ᱾ ᱩᱱᱠᱩ ᱠᱚᱣᱟᱜ ᱯᱩᱱ ᱦᱚᱲ, ᱩᱱᱠᱩᱣᱟᱜ ᱯᱩᱱᱭᱟ ᱯᱚᱱᱚᱛ ᱠᱷᱚᱱ ᱩᱱᱠᱩ ᱠᱚ ᱫᱚᱦᱚ ᱞᱮᱫ ᱠᱚᱣᱟ ᱚᱱᱟ ᱥᱟᱱᱟᱯᱟᱲᱟ ᱥᱟᱥᱟᱯᱟᱲᱟᱣ᱾ ᱟᱪᱪᱷᱟ, ᱡᱟᱦᱟᱸ ᱫᱤᱥᱚᱢ ᱯᱮᱲᱟ ᱠᱚᱵᱚ ᱟᱸᱡᱚᱢᱮᱫ ᱫᱚ, ᱱᱚᱣᱟ ᱠᱚ ᱱᱟᱦᱟᱜ ᱯᱩᱨᱟᱹ ᱡᱩᱫᱤ ᱡᱟᱱᱠᱟᱨᱤ ᱦᱟᱛᱟᱣ ᱥᱟᱱᱟ ᱵᱚᱱᱟ, ᱯᱩᱨᱟᱹ ᱰᱤᱴᱮᱞᱥ, ᱦᱮᱸ ᱥᱮ, ᱛᱟᱦᱚᱞᱮ ᱠᱷᱟᱱ ᱟᱯᱮ ᱞᱟᱹᱭ ᱛᱟᱵᱚᱱᱟᱯᱮ᱾ ᱟᱪᱪᱷᱟ ᱜᱚᱢᱠᱮ, ᱡᱟᱦᱟᱸ ᱤᱱᱟᱹ ᱦᱤᱞᱳᱜ ᱥᱮ ᱯᱮ ᱢᱟᱦᱟ ᱡᱟᱦᱟᱸ ᱫᱩᱯᱲᱩᱵ ᱠᱚ ᱜᱚᱴᱟ ᱞᱮᱫᱼᱟ, ᱚᱱᱟ ᱨᱮ ᱱᱟᱦᱟᱜ ᱵᱚᱸᱜᱟ ᱵᱩᱨᱩ ᱫᱤᱱ ᱦᱚᱸᱠᱚ ᱴᱷᱟᱹᱣᱠᱟᱹ ᱟᱠᱟᱫ ᱛᱟᱦᱮᱱᱟ᱾ ᱢᱮᱱ ᱢᱩᱫᱽᱫᱟ ᱟᱹᱞᱤᱧᱟᱜ ᱦᱩᱭᱩᱜ ᱠᱟᱱᱟ, ᱢᱟᱱᱮ ᱵᱚᱸᱜᱟ ᱵᱩᱨᱩ, ᱢᱟᱱᱮ ᱚᱠᱟ ᱚᱠᱟ ᱪᱟᱸᱫᱳ ᱨᱮ ᱱᱟᱦᱟᱜ ᱚᱠᱟ ᱚᱠᱟ ᱵᱚᱸᱜᱟ ᱦᱩᱭᱩᱜ ᱠᱟᱱᱟ, ᱚᱱᱮ ᱚᱱᱟ ᱜᱮ ᱠᱟᱹᱴᱤᱡ ᱵᱤᱱ ᱞᱟᱹᱭ ᱥᱚᱫᱚᱨ ᱟᱠᱚ ᱠᱷᱟᱱ ᱚᱱᱟ ᱦᱚᱸ ᱟᱹᱰᱤ ᱱᱟᱯᱟᱭ ᱠᱚᱜᱼᱟ᱾ ᱟᱨ ᱫᱤᱥᱚᱢ ᱯᱮᱲᱟ ᱠᱚ ᱡᱟᱦᱟᱸ ᱵᱮᱛᱠᱩᱸᱫᱽᱨᱤ ᱰᱟᱹᱦᱤ ᱨᱮᱱᱟᱝ ᱯᱮ ᱢᱟᱦᱟ ᱡᱟᱦᱟᱸ ᱜᱟᱞᱚᱪ ᱦᱩᱭ ᱞᱮᱱ ᱫᱚ, ᱚᱱᱟ ᱡᱩᱫᱤ ᱰᱤᱴᱮᱞᱥ ᱦᱟᱛᱟᱣ ᱥᱟᱱᱟ ᱵᱚᱱᱟ, ᱮᱱᱠᱷᱟᱱ ᱫᱚ ᱟᱯᱮ ᱠᱚᱢᱮᱱᱴ ᱫᱟᱨᱟᱭ ᱛᱮ ᱵᱟᱲᱟᱭ ᱦᱚᱪᱚ ᱞᱮᱭᱟ ᱯᱮ, ᱦᱮᱸ ᱥᱮ᱾ ᱟᱫᱚ ᱜᱚᱢᱠᱮ, ᱡᱟᱦᱟᱸ ᱯᱟᱨᱟᱵᱽ ᱯᱩᱱᱟᱹᱭ ᱠᱚ ᱰᱮᱴ ᱠᱚ ᱴᱷᱟᱹᱣᱠᱟᱹ ᱞᱮᱜᱼᱟ ᱠᱚ, ᱚᱱᱟ ᱠᱚᱜᱮ ᱞᱟᱹᱭ ᱯᱩᱥᱴᱟᱹᱣ ᱠᱮ ᱠᱷᱟᱱ ᱱᱟᱯᱟᱭ ᱠᱚᱜᱼᱟ᱾ ᱚᱱᱟ ᱛᱚ ᱫᱤᱥᱚᱢ ᱢᱤᱫᱩᱱ ᱠᱟᱱᱟ, ᱦᱳᱭ᱾ ᱟᱹᱫᱤᱵᱟᱹᱥᱤ ᱥᱟᱱᱛᱟᱲ ᱠᱚᱣᱟᱜ, ᱟᱨ ᱚᱸᱰᱮ ᱜᱮ ᱦᱟᱸᱜ ᱢᱤᱫᱴᱮᱱ ᱟᱵᱚᱣᱟᱜ ᱯᱚᱨᱚᱵᱽ ᱟᱨ ᱯᱩᱱᱟᱹᱭ ᱠᱚ, ᱵᱚᱸᱜᱟ ᱵᱩᱨᱩᱜ ᱠᱚ, ᱱᱚᱣᱟ ᱠᱚ ᱟᱵᱚ ᱟᱹᱫᱤᱵᱟᱹᱥᱤ ᱥᱟᱱᱛᱟᱲ ᱥᱟᱶᱛᱟ ᱨᱮᱱᱟᱜ ᱢᱤᱫᱴᱤᱡ ᱯᱨᱳᱜᱨᱟᱢ ᱛᱟᱦᱮᱸ ᱠᱟᱱᱟ, ᱢᱤᱫᱩᱱ ᱛᱟᱦᱮᱸ ᱠᱟᱱᱟ᱾ ᱚᱸᱰᱮ ᱠᱚ ᱴᱷᱟᱹᱣᱠᱟᱹ ᱢᱤᱫ ᱟᱠᱟᱫᱼᱟ ᱡᱮ ᱟᱵᱚ ᱢᱤᱫ ᱛᱮ ᱵᱚᱸᱜᱟ ᱵᱩᱨᱩᱜ ᱞᱟᱹᱜᱤᱫ, ᱟᱨ ᱟᱵᱚᱨᱮᱱ ᱵᱚᱸᱜᱟ ᱵᱩᱨᱩ ᱠᱚᱫᱚ 12 ᱜᱚᱴᱟᱝ ᱪᱟᱸᱫᱚ ᱢᱮᱱᱟᱜ ᱠᱷᱟᱱ ᱪᱟᱸᱫᱚ ᱵᱚᱸᱜᱟ ᱢᱮᱱᱟᱜ ᱠᱚᱣᱟ᱾ ᱦᱚᱭ ᱦᱤᱸᱥᱤᱫ ᱵᱚᱫᱚᱞᱚᱜ ᱠᱟᱱ ᱥᱟᱶᱛᱮ ᱚᱱᱟ ᱵᱚᱸᱜᱟ ᱵᱩᱨᱩ ᱠᱚ ᱦᱩᱭᱩᱜᱼᱟ᱾ ᱟᱫᱚ ᱚᱱᱮ ᱚᱱᱟ ᱠᱚ ᱡᱤᱱᱤᱥ ᱠᱚᱠᱚ ᱴᱷᱟᱹᱣᱠᱟᱹ ᱜᱚᱴᱟ ᱟᱠᱟᱫ ᱛᱟᱦᱮᱸᱫ ᱜᱮ ᱩᱱᱤ ᱩᱱᱨᱮ᱾ ᱦᱳᱭ᱾ ᱟᱫᱚ ᱱᱚᱣᱟ ᱠᱚ ᱡᱤᱱᱤᱥ ᱟᱵᱚ ᱵᱟᱵᱚ ᱵᱟᱰᱟᱭ ᱫᱟᱲᱮᱭᱟᱜ ᱠᱟᱱᱟ, ᱛᱚ ᱟᱹᱰᱤᱜᱟᱱ ᱚᱱᱠᱟᱱᱟᱜ ᱡᱤᱱᱤᱥ ᱠᱷᱚᱸᱫᱽᱨᱚᱝ ᱵᱟᱲᱟ ᱠᱟᱛᱮ ᱱᱚᱝᱠᱟᱱᱟᱜ ᱡᱤᱱᱤᱥ ᱵᱚᱱ ᱪᱟᱨᱪᱟᱭ ᱢᱟ ᱟᱨ ᱚᱱᱟ ᱞᱟᱹᱭ ᱩᱪᱷᱟᱹᱱᱚᱜ ᱢᱟ᱾ ᱚᱱᱟᱛᱮ ᱟᱹᱵᱤᱱ ᱦᱚᱸᱞᱤᱧ ᱥᱟᱨᱦᱟᱣ ᱵᱤᱱᱟ᱾ ᱦᱳᱭ, ᱦᱳᱭ᱾ ᱡᱮ ᱱᱚᱝᱠᱟᱱᱟᱜ ᱡᱤᱱᱤᱥ ᱢᱤᱫᱴᱟᱝ ᱫᱤᱥᱚᱢ ᱦᱚᱲ ᱠᱚ, ᱟᱹᱛᱩ ᱢᱟᱹᱡᱷᱤ, ᱫᱤᱥᱚᱢ ᱢᱟᱹᱡᱷᱤ, ᱯᱟᱨᱜᱟᱱᱟ ᱠᱚ ᱵᱟᱰᱟᱭ ᱢᱟ, ᱥᱟᱶᱛᱟ ᱥᱩᱥᱟᱹᱨᱤᱭᱟᱹ ᱠᱚ ᱵᱟᱰᱟᱭ ᱢᱟ, ᱟᱨ ᱴᱷᱟᱹᱣᱠᱟᱹ ᱟᱠᱟᱫ ᱢᱟᱦᱟ ᱢᱟᱹᱦᱤᱛ ᱨᱮ ᱟᱵᱚᱣᱟᱜ ᱢᱤᱫ ᱛᱮ ᱵᱚᱸᱜᱟ ᱵᱩᱨᱩ ᱡᱟᱦᱟᱸ ᱢᱮᱱᱟᱜᱼᱟ, ᱯᱚᱨᱚᱵᱽ ᱯᱩᱱᱟᱹᱭ ᱡᱟᱦᱟᱸ ᱢᱮᱱᱟᱜᱼᱟ, ᱚᱱᱟ ᱠᱚ ᱢᱤᱫ ᱛᱮᱵᱚ ᱢᱟᱱᱟᱣ ᱞᱮᱠᱷᱟᱱ ᱦᱟᱸᱜ ᱥᱚᱨᱠᱟᱨ ᱦᱚᱸ ᱚᱱᱟ ᱡᱤᱱᱤᱥ ᱟᱵᱚᱭ ᱢᱟᱱᱟᱣ ᱵᱟᱛᱟᱣ ᱵᱚᱱᱟ ᱟᱨ ᱟᱵᱚᱣᱟᱜ ᱡᱟᱹᱛᱤ ᱨᱮ ᱡᱩᱢᱤᱫ ᱫᱟᱲᱮ ᱦᱚᱸ ᱚᱸᱰᱮ ᱦᱟᱨᱟ ᱠᱮᱴᱮᱡ ᱨᱟᱠᱟᱵᱚᱜᱼᱟ ᱢᱮᱱᱛᱮ ᱟᱹᱞᱤᱧᱟᱜ ᱯᱟᱹᱛᱭᱟᱹᱣ ᱢᱮᱱᱟᱜᱼᱟ᱾ ᱟᱫᱚ ᱜᱚᱢᱠᱮ, ᱡᱟᱦᱟᱸ ᱡᱮᱢᱚᱱ ᱢᱟᱜᱽ ᱨᱮᱫᱚ ᱚᱠᱟ ᱞᱮᱠᱟ ᱪᱮᱫ ᱵᱚᱸᱜᱟ ᱠᱚ, ᱚᱱᱮ ᱚᱱᱟ ᱠᱟᱹᱴᱤᱡ ᱦᱟᱸᱜ ᱯᱩᱥᱴᱟᱹᱣ ᱞᱮᱠᱷᱟᱱ ᱵᱤᱱ ᱱᱟᱯᱟᱭ ᱠᱚᱜᱼᱟ ᱦᱩᱱᱟᱹᱝ᱾ ᱟᱪᱪᱷᱟ᱾ ᱦᱳᱭ᱾ ᱟᱫᱚ ᱯᱚᱨᱚᱵᱽ ᱠᱚᱫᱚ ᱱᱟᱦᱟᱜ ᱡᱮᱢᱚᱱ ᱟᱵᱚ ᱱᱟᱣᱟ ᱥᱮᱨᱢᱟ, ᱥᱟᱱᱛᱟᱲ ᱠᱚᱣᱟᱜ ᱫᱚ ᱢᱤᱫᱴᱤᱡ ᱱᱟᱣᱟ ᱥᱮᱨᱢᱟ ᱠᱟᱱᱟ᱾ ᱱᱟᱣᱟ ᱥᱮᱨᱢᱟ ᱫᱚ ᱟᱵᱚᱣᱟᱜ ᱫᱚ ᱢᱟᱜᱽ ᱜᱮ, ᱢᱟᱜᱽ ᱪᱟᱸᱫᱚ ᱜᱮ ᱱᱟᱣᱟ ᱥᱮᱨᱢᱟ ᱫᱚᱠᱚ ᱢᱮᱛᱟᱜᱼᱟ᱾ ᱟᱵᱚᱣᱟᱜ ᱫᱚ ᱪᱷᱟᱹᱛᱤᱠ ᱞᱮᱠᱟ ᱥᱮ ᱵᱟᱝᱜᱟᱞᱤ ᱥᱮ ᱩᱲᱤᱭᱟᱹ ᱥᱮ ᱦᱤᱱᱫᱤ, ᱤᱝᱞᱤᱥ ᱠᱚᱛᱮ ᱡᱟᱦᱟᱸ ᱱᱟᱦᱟᱜ ᱩᱱᱠᱩᱣᱟᱜ ᱠᱮᱞᱮᱱᱰᱟᱨ ᱞᱮᱠᱟᱛᱮ ᱵᱚᱱ ᱦᱮᱯᱤ ᱱᱤᱭᱩ ᱤᱭᱟᱨ ᱥᱮ 1 ᱡᱟᱱᱩᱣᱟᱨᱤ ᱵᱚ ᱢᱟᱱᱟᱣᱮᱫᱼᱟ, ᱟᱵᱚᱣᱟᱜ ᱥᱟᱱᱛᱟᱲ ᱠᱚᱣᱟᱜ ᱫᱚ ᱚᱱᱟ ᱫᱚ ᱵᱟᱝ ᱠᱟᱱᱟ᱾ ᱵᱟᱝ ᱠᱟᱱᱟ᱾ ᱢᱮᱱᱠᱷᱟᱱ ᱟᱵᱚᱣᱟᱜ ᱫᱚ ᱢᱟᱜᱽ ᱪᱟᱸᱫᱚᱭ ᱢᱩᱞᱩᱜ ᱞᱮᱱᱠᱷᱟᱱ, ᱢᱩᱞᱩᱜᱚᱜᱼᱟᱭ ᱟᱨ ᱛᱟᱨᱟᱜᱼᱟᱭ, ᱠᱩᱱᱟᱹᱢᱤᱜᱼᱟᱭ ᱟᱨ ᱩᱱᱟᱹᱢᱤᱜᱼᱟ, ᱢᱮᱱᱫᱚ ᱟᱢᱵᱟᱵᱟᱹᱥᱭᱟᱹ, ᱪᱟᱸᱫᱚᱭ ᱠᱮᱪᱟᱜ ᱮᱱᱟ, ᱪᱟᱵᱟᱭᱮᱱᱟ᱾ ᱮᱱᱠᱷᱟᱱ ᱩᱱᱤ ᱪᱟᱸᱫᱚᱭ ᱪᱟᱵᱟᱭᱮᱱ ᱠᱷᱟᱱ ᱪᱟᱸᱫᱚ ᱜᱮ ᱥᱚᱢᱚᱭ ᱟᱨ ᱚᱠᱛᱚ ᱨᱮ ᱵᱚᱫᱚᱞᱮᱜᱼᱟᱭ ᱨᱤᱛᱩ ᱥᱮ ᱚᱠᱛᱚ ᱥᱚᱢᱚᱭ᱾ ᱚᱱᱟ ᱠᱚ ᱢᱩᱫᱽᱨᱮ ᱡᱮᱢᱚᱱ ᱥᱤᱛᱩᱝ ᱦᱚᱸᱵᱚᱱ ᱢᱮᱥᱟ ᱟᱠᱟᱜᱼᱟ, ᱥᱤᱛᱩᱝ ᱫᱤᱱ ᱥᱤᱛᱩᱝ ᱟᱹᱭᱠᱟᱹᱜᱼᱟ, ᱫᱟᱜ ᱫᱤᱱ ᱫᱟᱜ ᱧᱟᱢᱚᱜ ᱛᱮ ᱫᱟᱜ ᱫᱤᱱ ᱵᱚᱱ ᱢᱮᱱᱟ, ᱵᱟᱠᱷᱟᱱ ᱨᱟᱵᱟᱝ ᱠᱷᱟᱱ ᱨᱟᱵᱟᱝ ᱫᱤᱱ, ᱱᱚᱝᱠᱟ ᱦᱚᱸᱵᱚ ᱢᱮᱱᱟ᱾ ᱵᱟᱠᱷᱟᱱ ᱟᱵᱚᱣᱟᱜ ᱫᱚ ᱦᱟᱸᱜ ᱢᱟᱜᱽ ᱠᱷᱚᱡ ᱜᱮ ᱚᱱᱟ ᱱᱟᱣᱟ ᱥᱮᱨᱢᱟ ᱫᱚ ᱠᱟᱱ ᱛᱟᱵᱚᱱᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱫᱚ᱾ ᱢᱟᱱᱮ ᱢᱩᱞᱩᱜ 5 ᱢᱟᱦᱟ, ᱚᱱᱟ ᱦᱚᱸᱠᱚ ᱴᱷᱟᱹᱣᱠᱟᱹ ᱟᱠᱟᱫᱟ᱾ ᱢᱩᱞᱩᱜ 5 ᱢᱟᱦᱟ ᱨᱮᱵᱚ ᱟᱨ ᱢᱟᱜᱽ ᱵᱚᱸᱜᱟ ᱫᱚ ᱦᱟᱸᱜ ᱚᱱᱟ ᱫᱚ ᱢᱩᱞᱩᱜ 5 ᱢᱟᱦᱟ ᱨᱮᱜᱮ ᱟᱵᱚᱣᱟᱜ ᱫᱚ ᱵᱚᱸᱜᱟ ᱨᱮᱱᱟᱜ ᱞᱟᱹᱠᱛᱤ ᱠᱟᱱᱟ ᱢᱮᱱᱛᱮ ᱜᱩᱨᱩ ᱠᱚ ᱚᱱᱟ ᱠᱚ ᱴᱷᱟᱹᱣᱠᱟᱹ ᱟᱠᱟᱫ ᱛᱟᱵᱚᱱᱟ᱾ ᱟᱪᱪᱷᱟ, ᱤᱱᱟᱹ ᱯᱚᱨᱮ ᱵᱟᱦᱟ ᱵᱚᱸᱜᱟ᱾ ᱵᱟᱦᱟ ᱵᱚᱸᱜᱟ ᱢᱮᱱᱟᱜᱼᱟ, ᱵᱟᱦᱟ ᱵᱚᱸᱜᱟ ᱦᱚᱸ ᱚᱱᱟ ᱢᱩᱞᱩᱜᱚᱜᱼᱟ, ᱢᱩᱞᱩᱜ 5 ᱢᱟᱦᱟ ᱜᱮ ᱵᱟᱦᱟ ᱵᱚᱸᱜᱟ ᱦᱚᱸ ᱚᱱᱟ ᱠᱚ ᱴᱷᱟᱹᱣᱠᱟᱹ ᱟᱠᱟᱫᱼᱟ᱾ ᱯᱷᱟᱹᱜᱩᱱ ᱨᱮᱱᱟᱜ᱾ ᱦᱮᱸ, ᱚᱱᱟ ᱯᱷᱟᱹᱜᱩᱱ ᱵᱚᱸᱜᱟ ᱨᱮᱱᱟᱜ᱾ ᱟᱪᱪᱷᱟ, ᱤᱱᱟᱹ ᱯᱚᱨᱮ ᱫᱚ ᱱᱟᱦᱟᱜ ᱮᱨᱚᱜ ᱵᱚᱸᱜᱟ ᱫᱚ ᱪᱟᱹᱛ ᱢᱩᱞᱩᱜ 5 ᱢᱟᱦᱟ᱾ ᱪᱟᱹᱛ ᱨᱮᱱᱟᱜ, ᱪᱟᱹᱛ ᱪᱟᱸᱫᱚ ᱜᱮ, ᱡᱟᱦᱟᱸ ᱪᱟᱹᱛ ᱪᱟᱸᱫᱚ ᱱᱟᱦᱟᱜ ᱮᱨᱚᱜ ᱵᱚᱸᱜᱟ, ᱚᱱᱟ ᱢᱩᱞᱩᱜ 5 ᱢᱟᱦᱟ, ᱚᱱᱟ ᱫᱚᱵᱚᱱ ᱠᱚ ᱴᱷᱟᱹᱣᱠᱟᱹ ᱟᱠᱟᱫᱼᱟ᱾ ᱡᱮᱢᱚᱱ ᱜᱩᱨᱩ ᱢᱟᱹᱦᱤᱛ, ᱦᱳᱭ᱾ ᱵᱟᱹᱭᱥᱟᱹᱠᱷ ᱠᱩᱱᱟᱹᱢᱤ, ᱜᱩᱨᱩ ᱢᱟᱹᱦᱤᱛ ᱵᱚᱱ ᱢᱟᱱᱟᱣᱮᱫ ᱠᱟᱱᱟ᱾ ᱵᱟᱹᱭᱥᱟᱹᱠᱷ ᱵᱚᱸᱜᱟ ᱠᱩᱱᱟᱹᱢᱤ ᱱᱟᱦᱟᱜ᱾ ᱵᱟᱹᱭᱥᱟᱹᱠᱷ ᱵᱚᱸᱜᱟ ᱠᱩᱱᱟᱹᱢᱤ, ᱚᱱᱟ ᱵᱚᱱ ᱢᱟᱱᱟᱣᱮᱫ ᱠᱟᱱᱟ᱾ ᱢᱟᱜ ᱢᱚᱬᱮ ᱦᱚᱸᱠᱚ ᱢᱟᱱᱟᱣᱮᱫ᱾ ᱢᱟᱜ ᱢᱚᱬᱮ ᱦᱚᱸ ᱚᱱᱟ ᱫᱤᱱ ᱨᱮᱜᱮ ᱦᱟᱸᱜ ᱢᱟᱜ ᱢᱚᱬᱮ ᱴᱷᱟᱹᱣᱠᱟᱹ ᱟᱠᱟᱱᱟ᱾ ᱫᱟᱜ ᱥᱮᱸᱫᱽᱨᱟ ᱵᱚᱸᱜᱟ ᱡᱮᱢᱚᱱ ᱡᱷᱮᱸᱴ ᱠᱩᱱᱟᱹᱢᱤ᱾ ᱡᱷᱮᱸᱴ ᱵᱚᱸᱜᱟ ᱠᱩᱱᱟᱹᱢᱤ᱾ ᱡᱷᱮᱸᱴ ᱵᱚᱸᱜᱟ ᱠᱩᱱᱟᱹᱢᱤ, ᱦᱳᱭ᱾ ᱟᱹᱥᱟᱹᱲᱤᱭᱟᱹ ᱢᱮᱱᱟᱜᱼᱟ ᱛᱟᱵᱚᱱ᱾ ᱦᱟᱹᱨᱭᱟᱹᱲ ᱫᱚ ᱱᱟᱦᱟᱜ ᱥᱟᱱ ᱵᱚᱸᱜᱟ ᱠᱩᱱᱟᱹᱢᱤ᱾ ᱦᱳᱭ, ᱦᱳᱭ᱾ ᱟᱫᱚ ᱚᱱᱠᱟ ᱫᱚ ᱡᱟᱱᱛᱷᱟᱲ ᱢᱮᱱᱟᱜᱼᱟ, ᱡᱟᱱᱛᱷᱟᱲ ᱡᱮᱢᱚᱱ ᱵᱷᱟᱫᱚᱨ ᱵᱚᱸᱜᱟ, ᱚᱱᱟ ᱦᱚᱸ ᱠᱩᱱᱟᱹᱢᱤ ᱨᱮᱜᱮ ᱢᱮᱱᱟᱜᱼᱟ᱾ ᱡᱟᱱᱛᱷᱟᱲ ᱡᱟᱦᱟᱸ ᱨᱮᱵᱚᱱ ᱵᱚᱸᱜᱟᱜᱼᱟ, ᱱᱟᱹᱣᱟᱹᱭ᱾ ᱦᱩᱲᱩ ᱱᱟᱹᱣᱟᱹᱭ, ᱦᱳᱭ᱾ ᱦᱩᱲᱩ ᱱᱟᱹᱣᱟᱹᱭ, ᱦᱩᱲᱩ ᱵᱚᱱ ᱤᱨ ᱞᱮᱠᱷᱟᱱ ᱵᱚᱸᱜᱟ ᱵᱚᱱ ᱜᱚᱪᱷᱟᱨ ᱵᱮᱵᱷᱟᱨ ᱠᱚᱣᱟ, ᱡᱟᱦᱮᱨ ᱨᱮ ᱩᱱᱠᱩ ᱵᱚᱱ ᱵᱚᱸᱜᱟ ᱟᱠᱚᱣᱟ, ᱤᱱᱠᱩ ᱠᱚᱜᱮ ᱵᱚᱸᱜᱟ ᱵᱩᱨᱩ ᱫᱚᱠᱚ ᱛᱟᱦᱮᱱ ᱠᱟᱱᱟ ᱱᱟᱹᱣᱟᱹᱭ᱾ ᱫᱟᱸᱥᱟᱭ ᱡᱮᱢᱚᱱ ᱫᱟᱸᱥᱟᱭ ᱪᱟᱸᱫᱚ, ᱚᱱᱟ ᱦᱚᱸ ᱢᱩᱞᱩᱜ 5 ᱢᱟᱦᱟ ᱠᱷᱚᱱ ᱜᱮ ᱚᱱᱟ ᱟᱵᱚ ᱫᱟᱸᱥᱟᱭ ᱢᱟᱱᱮ 5 ᱢᱟᱦᱟ ᱵᱚᱱ ᱩᱱᱠᱩ ᱵᱚᱸᱜᱟ ᱵᱩᱨᱩ ᱵᱚᱱ ᱟᱥᱮᱱ ᱠᱚᱣᱟ, ᱜᱩᱨᱩ ᱟᱨ ᱪᱮᱞᱟ ᱟᱵᱚᱣᱟᱜ ᱫᱟᱸᱥᱟᱭ ᱢᱤᱫᱴᱤᱡ ᱯᱚᱨᱚᱵᱽ᱾ 7 ᱢᱟᱦᱟ ᱦᱟᱹᱵᱤᱡ ᱱᱟᱦᱟᱜ᱾ ᱦᱳᱭ, 7 ᱢᱟᱦᱟ ᱫᱷᱟᱹᱵᱤᱡ ᱚᱱᱛᱮ ᱡᱟᱦᱟᱸ ᱞᱮᱠᱟ ᱵᱚᱱ ᱤᱭᱟᱹᱭᱟ ᱚᱱᱛᱮ᱾ ᱦᱳᱭ, ᱦᱳᱭ᱾ ᱫᱟᱸᱥᱟᱭ ᱪᱟᱸᱫᱚ᱾ ᱥᱚᱦᱨᱟᱭ ᱡᱮᱢᱚᱱ ᱥᱚᱦᱨᱟᱭ ᱦᱚᱸ, ᱚᱱᱟ ᱦᱚᱸ ᱟᱵᱚ ᱚᱠᱟ ᱫᱚ ᱥᱚᱦᱨᱟᱭ ᱫᱚ ᱠᱩᱱᱟᱹᱢᱤ ᱨᱮ ᱜᱩᱨᱩ ᱜᱚᱢᱠᱮ ᱛᱟᱹᱠᱤᱱ ᱦᱚᱸᱠᱤᱱ ᱞᱟᱹᱭ ᱠᱟᱜ ᱠᱤᱱᱟ, ᱟᱨᱦᱚᱸ ᱟᱹᱠᱤᱱ ᱚᱱᱟ ᱠᱚ ᱠᱩᱱᱟᱹᱢᱤ ᱵᱚᱸᱜᱟ ᱜᱮ ᱠᱟᱱᱟ, ᱚᱱᱟ ᱠᱚ ᱠᱩᱱᱟᱹᱢᱤ ᱜᱮ ᱟᱵᱚᱣᱟᱜ ᱫᱚ ᱥᱟᱹᱜᱩᱱᱟ, ᱠᱩᱱᱟᱹᱢᱤ ᱨᱮᱜᱮ ᱱᱟᱦᱟᱜ ᱥᱚᱦᱨᱟᱭ ᱫᱚ ᱦᱤᱡᱩᱜ ᱠᱟᱱᱟᱭ᱾ ᱦᱳᱭ, ᱢᱟᱱᱮ ᱟᱵᱚ ᱜᱟᱹᱭ ᱠᱟᱰᱟ ᱦᱟᱜ ᱰᱟᱹᱝᱨᱤᱭᱟᱜ ᱯᱚᱨᱚᱵᱽ ᱠᱟᱱᱟ ᱛᱚ, ᱮᱱ ᱦᱤᱞᱳᱜ ᱨᱮᱜᱮ ᱱᱟᱦᱟᱜ ᱩᱱᱤ ᱫᱚ ᱦᱤᱡᱩᱜ ᱠᱟᱱᱛᱮ ᱩᱱᱤ ᱵᱚᱱ ᱟᱛᱟᱝ ᱫᱟᱨᱟᱢᱮᱭᱟ, ᱪᱩᱢᱟᱹᱲᱟᱭᱟ ᱵᱚᱱ, ᱚᱱᱟ ᱜᱮ ᱦᱟᱸᱜ ᱜᱚᱴ ᱠᱚᱦᱚᱸ ᱵᱚᱱ ᱵᱚᱸᱜᱟᱭᱟ, ᱚᱱᱟ ᱢᱤᱫᱴᱤᱡ ᱥᱚᱦᱨᱟᱭ ᱡᱚᱛᱚ ᱠᱷᱚᱱ ᱦᱟᱹᱛᱤ ᱞᱮᱠᱟᱱ ᱢᱟᱨᱟᱝ ᱯᱚᱨᱚᱵᱽ ᱛᱟᱵᱚᱱ, ᱦᱮᱸ ᱥᱮ? ᱢᱟᱱᱮ ᱠᱩᱱᱟᱹᱢᱤ ᱨᱮᱜᱮ ᱱᱟᱦᱟᱜ ᱜᱚᱴᱟ ᱟᱠᱟᱱᱟ᱾ ᱠᱩᱱᱟᱹᱢᱤ ᱨᱮᱜᱮ ᱚᱱᱟ ᱜᱚᱴᱟ ᱢᱮᱱᱟᱜ ᱟᱠᱟᱫᱟ᱾ ᱦᱳᱭ᱾ ᱮᱱᱠᱷᱟᱱ ᱟᱵᱜᱮ ᱵᱚᱸᱜᱟ ᱡᱮᱢᱚᱱ, ᱟᱵᱜᱮ ᱢᱮᱱᱟᱜ ᱟᱠᱟᱫ ᱟᱸᱜᱷᱟᱲ ᱵᱚᱸᱜᱟ ᱠᱩᱱᱟᱹᱢᱤ᱾ ᱟᱵᱜᱮ ᱵᱚᱸᱜᱟ ᱩᱱᱤ ᱦᱚᱸ ᱢᱤᱫᱴᱤᱡ ᱵᱚᱸᱜᱟ ᱠᱟᱱᱟᱭ᱾ ᱮᱱᱠᱷᱟᱱ ᱟᱸᱜᱷᱟᱲ ᱵᱚᱸᱜᱟ ᱠᱩᱱᱟᱹᱢᱤ ᱢᱮᱱᱟᱜ ᱟᱠᱟᱫ᱾ ᱮᱨ ᱥᱤᱫ, ᱤᱨ ᱠᱟᱛᱮ ᱵᱚ ᱥᱤᱫ ᱠᱮᱜᱼᱟ, ᱤᱨ ᱥᱤᱫ ᱠᱮᱜᱼᱟ ᱵᱚᱱ, ᱦᱳᱭ᱾ ᱮᱱᱠᱷᱟᱱ ᱚᱱᱟ ᱨᱮᱭᱟᱜ ᱯᱩᱥ ᱵᱚᱸᱜᱟ ᱱᱟᱦᱟᱜ᱾ ᱯᱩᱥ ᱵᱚᱸᱜᱟ, ᱤᱨ ᱚᱱᱟ ᱦᱚᱸ ᱢᱩᱞᱩᱜ 5 ᱢᱟᱦᱟ ᱨᱮᱜᱮ ᱢᱮᱱᱟᱜᱼᱟ᱾ ᱮᱱᱠᱷᱟᱱ ᱮᱨ ᱚᱱᱟ ᱪᱟᱵᱟᱭᱮᱱᱟ, 12 ᱜᱚᱴᱟᱝ ᱪᱟᱸᱫᱚ ᱨᱮ ᱯᱩᱥ ᱪᱟᱸᱫᱚ ᱫᱚ ᱚᱸᱰᱮ ᱫᱚ ᱪᱟᱵᱟᱭᱮᱱᱟ᱾ ᱤᱨ ᱥᱤᱫ ᱪᱟᱵᱟᱭᱮᱱᱟ᱾ ᱮᱨ ᱥᱤᱫ ᱪᱟᱵᱟᱭᱮᱱᱟ᱾ ᱮᱱᱠᱷᱟᱱ ᱚᱸᱰᱮ ᱫᱚ ᱟᱵᱚᱱᱟᱜ ᱵᱚᱸᱜᱟ ᱵᱩᱨᱩ ᱠᱚ ᱦᱩᱭᱱᱟ, ᱡᱟᱦᱟᱸ ᱛᱤᱱᱟᱹᱜ ᱠᱟᱹᱲᱢᱤ ᱢᱩᱞᱤᱭᱟᱹ ᱜᱩᱛᱤ ᱨᱤᱱ ᱦᱚᱸ ᱢᱟᱜᱽ ᱢᱟᱥ, ᱵᱚᱸᱜᱟ ᱵᱩᱨᱩ ᱠᱚᱣᱟᱜ ᱦᱚᱸ ᱢᱟᱜᱽ ᱢᱟᱥ᱾ ᱦᱮᱸ ᱥᱮ? ᱵᱟᱠᱚ ᱢᱮᱱᱟ᱾ ᱦᱮᱸ᱾ ᱟᱫᱚ ᱚᱱᱟᱛᱮ ᱚᱱᱟ ᱫᱚ ᱟᱫᱚ ᱚᱸᱰᱮ ᱫᱚ ᱥᱟᱠᱨᱟᱛ ᱞᱮᱠᱟᱛᱮ ᱚᱱᱟ ᱫᱚ ᱡᱚᱢ ᱜᱩᱞᱟᱹᱴ ᱯᱚᱨᱚᱵᱽ ᱠᱟᱱᱟ, ᱚᱸᱰᱮ ᱫᱚ ᱵᱚᱸᱜᱟ ᱵᱩᱨᱩ ᱯᱟᱴ ᱫᱚ ᱚᱸᱰᱮ ᱫᱚ ᱵᱟᱹᱱᱩᱜ ᱛᱟᱵᱚᱱᱟ, ᱦᱮᱸ ᱥᱮ? ᱟᱪᱪᱷᱟ᱾ ᱚᱱᱟ ᱫᱚ ᱡᱚᱛᱚ ᱡᱟᱹᱛᱤ ᱨᱮᱱᱟᱜ ᱯᱚᱨᱚᱵᱽ ᱞᱮᱠᱟᱛᱮ᱾ ᱛᱟᱦᱚᱞᱮ ᱱᱚᱣᱟ ᱛᱮᱦᱮᱧ ᱧᱮᱞ ᱠᱮᱫᱟ ᱵᱚᱱ ᱫᱤᱥᱚᱢ ᱯᱮᱲᱟ ᱠᱚ, ᱟᱵᱚ ᱡᱟᱦᱟᱸ ᱢᱟᱜᱽ ᱠᱷᱚᱱ ᱯᱩᱥ ᱦᱟᱹᱵᱤᱡ ᱫᱚ ᱱᱟᱦᱟᱜ ᱵᱚᱸᱜᱟ ᱫᱚ ᱱᱚᱝᱠᱟ, ᱢᱟᱜᱽ ᱨᱮᱫᱚ ᱢᱟᱜᱽ ᱵᱚ ᱵᱚᱸᱜᱟᱭᱮᱫᱟ, ᱯᱷᱟᱹᱜᱩᱱ ᱨᱮᱫᱚ ᱱᱟᱦᱟᱜ ᱵᱟᱦᱟ ᱵᱚ ᱵᱚᱸᱜᱟᱭᱮᱫᱟ, ᱤᱱᱟᱹ ᱯᱚᱨᱮ ᱪᱟᱹᱛ ᱨᱮᱫᱚ ᱱᱟᱦᱟᱜ ᱮᱨᱚᱜ ᱵᱚ ᱵᱚᱸᱜᱟᱭᱮᱫᱟ, ᱟᱨ ᱵᱟᱹᱭᱥᱟᱹᱠᱷ ᱨᱮᱫᱚ ᱱᱟᱦᱟᱜ ᱵᱟᱹᱭᱥᱟᱹᱠᱷ ᱠᱩᱱᱟᱹᱢᱤ, ᱟᱨ ᱵᱟᱝᱠᱷᱟᱱ ᱱᱚᱜᱼᱚᱭ ᱡᱮᱢᱚᱱ ᱢᱟᱜ ᱢᱚᱬᱮ᱾ ᱢᱟᱜ ᱢᱚᱬᱮ, ᱦᱳᱭ᱾ ᱦᱳᱭ᱾ ᱦᱳᱭ, ᱦᱳᱭ᱾ ᱵᱟᱹᱭᱥᱟᱹᱠᱷ, ᱤᱱᱟᱹ ᱯᱚᱨᱮ ᱡᱷᱮᱸᱴ ᱨᱮᱫᱚ ᱦᱩᱭᱩᱜ ᱠᱟᱱᱟ ᱫᱟᱜ ᱥᱮᱸᱫᱽᱨᱟ ᱵᱚᱸᱜᱟ, ᱟᱥᱟᱲ ᱨᱮᱫᱚ ᱟᱹᱥᱟᱹᱲᱤᱭᱟᱹ, ᱥᱟᱱ ᱨᱮᱫᱚ ᱦᱟᱹᱨᱭᱟᱹᱲ ᱵᱚᱸᱜᱟ, ᱟᱨ ᱥᱟᱱ ᱯᱚᱨᱮ ᱦᱩᱭᱩᱜ ᱠᱟᱱᱟ ᱵᱷᱟᱫᱚᱨ ᱫᱚ ᱡᱟᱱᱛᱷᱟᱲ ᱵᱚ ᱵᱚᱸᱜᱟᱭᱮᱫᱟ᱾ ᱤᱱᱟᱹ ᱯᱚᱨᱮ ᱫᱟᱸᱥᱟᱭ ᱨᱮᱫᱚ ᱱᱟᱦᱟᱜ ᱱᱚᱜᱼᱚᱭ ᱫᱟᱸᱥᱟᱭ ᱫᱟᱬᱟᱱ ᱡᱟᱦᱟᱸ ᱵᱚ ᱩᱰᱩᱠᱚᱜ ᱠᱟᱱᱟ, ᱦᱮᱸ, ᱟᱨ ᱥᱚᱦᱨᱟᱭ ᱨᱮᱫᱚ ᱥᱚᱦᱨᱟᱭ ᱵᱚᱸᱜᱟ, ᱟᱨ ᱟᱸᱜᱷᱟᱲ ᱨᱮᱫᱚ ᱱᱟᱦᱟᱜ ᱟᱵᱜᱮ, ᱟᱨ ᱯᱩᱥ ᱨᱮᱫᱚ ᱱᱟᱦᱟᱜ ᱤᱨᱥᱤᱫ ᱵᱚ ᱵᱚᱸᱜᱟᱭᱮᱫᱟ᱾ ᱱᱚᱝᱠᱟ ᱱᱟᱦᱟᱜ ᱟᱵᱚ ᱟᱵᱚ 12 ᱜᱚᱴᱟᱝ ᱪᱟᱸᱫᱳ ᱨᱮ 12 ᱜᱚᱴᱟᱝ, ᱢᱟᱱᱮ 14, 15 ᱟᱨᱚ ᱵᱚᱸᱜᱟ ᱵᱩᱨᱩ ᱠᱚ ᱢᱮᱱᱟᱜ ᱤᱫᱤᱭᱟ᱾ ᱟᱵᱚᱣᱟᱜ ᱞᱮᱠᱟᱛᱮ ᱟᱵᱚᱣᱟᱜ ᱡᱚᱛᱚ ᱵᱚᱸᱜᱟ ᱵᱩᱨᱩ ᱢᱮᱱᱟᱜᱼᱟ᱾ ᱟᱫᱚ ᱚᱱᱟ ᱠᱚ ᱢᱩᱫᱽᱨᱮ ᱟᱭᱢᱟ ᱵᱚᱱ ᱵᱚᱸᱜᱟᱜ ᱠᱟᱱᱟ, ᱵᱟᱵᱚ ᱵᱚᱸᱜᱟᱜ ᱠᱟᱱᱟ, ᱚᱠᱚᱭ ᱫᱚ ᱠᱷᱟᱹᱞᱤ ᱵᱟᱦᱟ ᱟᱨ ᱥᱚᱦᱨᱟᱭ ᱵᱚᱱ ᱵᱚᱸᱜᱟᱜ ᱠᱟᱱᱟ᱾ ᱮᱠᱫᱚᱢ ᱵᱟᱫ ᱵᱟᱹᱠᱤ ᱵᱚᱸᱜᱟ ᱢᱟ ᱟᱫ ᱪᱟᱵᱟ᱾ ᱡᱚᱛᱚ ᱵᱚᱸᱜᱟ ᱫᱚ ᱟᱫ ᱪᱟᱵᱟ ᱟᱠᱟᱱᱟ᱾ ᱠᱷᱟᱹᱞᱤ ᱡᱟᱦᱮᱨ ᱜᱟᱲ ᱢᱮᱱᱟᱜᱼᱟ᱾ ᱥᱮᱫᱟᱭ ᱵᱟᱠᱚ ᱞᱟᱹᱭ, ᱪᱟᱹᱭ ᱜᱟᱲ, ᱪᱟᱢᱯᱟ ᱜᱟᱲ, ᱵᱟᱫᱚᱞᱤ ᱠᱚᱦᱲᱟ ᱜᱟᱲ, ᱞᱤᱠᱷᱚᱱ ᱜᱚᱲ ᱦᱚᱸ ᱫᱟᱭᱟ ᱜᱮ ᱜᱟᱲ ᱫᱚᱵᱚᱱ ᱵᱟᱹᱜᱤᱭᱟ᱾ ᱮᱱᱠᱷᱟᱱ ᱵᱟᱹᱜᱤ ᱵᱟᱹᱜᱤ ᱛᱮ ᱡᱚᱛᱚᱢ ᱪᱟᱵᱟ ᱟᱠᱟᱫ, 12 ᱜᱚᱴᱟᱝ ᱵᱚᱸᱜᱟ ᱠᱚ ᱪᱟᱵᱟ ᱟᱠᱟᱱᱟ, ᱠᱷᱟᱹᱞᱤ ᱵᱟᱨᱭᱟ ᱮᱱᱮᱡ ᱟᱵᱚᱱ᱾ ᱥᱚᱦᱨᱟᱭ ᱟᱨ ᱵᱟᱦᱟ ᱵᱚᱱ ᱵᱚᱸᱜᱟᱜ ᱠᱟᱱᱟ᱾ ᱮᱱᱠᱷᱟᱱ ᱢᱟᱥᱮ ᱟᱵᱚ ᱵᱚ ᱟᱫ ᱟᱠᱟᱱᱟ ᱥᱮ ᱵᱟᱝ? ᱟᱨ ᱢᱟᱜ ᱢᱚᱬᱮ ᱢᱤᱫ ᱫᱷᱟᱣ ᱨᱮ, ᱦᱮᱸ, 5 ᱵᱚᱪᱷᱚᱨ ᱨᱮ ᱵᱟᱝ? ᱮᱱᱠᱷᱟᱱ ᱱᱚᱣᱟ ᱠᱚ ᱡᱤᱱᱤᱥ ᱫᱚ ᱟᱵᱚᱣᱟᱜ ᱚᱞᱪᱤᱠᱤ ᱪᱷᱟᱨᱟᱣ ᱯᱟᱥᱱᱟᱣ, ᱟᱵᱚᱣᱟᱜ ᱱᱟᱜᱟᱢ ᱠᱚ ᱡᱚᱠᱷᱚᱱ ᱵᱚᱱ ᱵᱟᱲᱟᱭᱟ, ᱠᱷᱚᱸᱫᱽᱨᱚᱝ ᱟᱵᱚᱱ, ᱧᱟᱢ ᱵᱚᱱ ᱛᱟᱦᱮᱸ ᱠᱟᱱᱟ᱾ ᱜᱩᱨᱩ ᱜᱚᱢᱠᱮ ᱚᱸᱰᱮ ᱞᱟᱹᱭ ᱟᱠᱟᱫ ᱜᱮᱭᱟ ᱡᱮ ᱟᱵᱚ ᱫᱚ, ᱤᱧ ᱫᱚ ᱵᱟᱹᱧ ᱵᱮᱱᱟᱣ ᱟᱠᱟᱫ, ᱚᱱᱟ ᱫᱚ ᱛᱟᱦᱮᱸ ᱠᱟᱱᱟ, ᱚᱱᱟ ᱟᱵᱚ ᱵᱚᱱ ᱯᱟᱸᱡᱟ ᱧᱟᱢ ᱠᱮᱜᱼᱟ᱾ ᱚᱠᱚᱭ? ᱥᱤᱧ ᱪᱟᱸᱫᱳᱣᱟᱜ ᱫᱷᱚᱨᱚᱢᱟᱜ ᱫᱟᱭᱟ ᱫᱩᱞᱟᱹᱲ ᱛᱮ ᱱᱚᱣᱟ ᱪᱤᱠᱤ ᱵᱚᱱ ᱯᱟᱸᱡᱟ ᱧᱟᱢ ᱠᱟᱜᱼᱟ, ᱚᱱᱟ ᱫᱚ ᱛᱟᱦᱮᱸ ᱠᱟᱱᱟ᱾ ᱦᱳᱭ᱾ ᱟᱨ ᱚᱱᱟ ᱠᱚ ᱡᱚᱠᱷᱚᱱ ᱵᱚᱱ ᱯᱟᱥᱱᱟᱣᱟ, ᱚᱱᱟ ᱠᱚ ᱡᱚᱠᱷᱚᱱ ᱯᱤᱥᱠᱤᱡᱟ, ᱚᱱᱟ ᱡᱚᱠᱷᱚᱱ ᱱᱟᱜᱟᱢ ᱵᱚᱱ ᱯᱟᱸᱡᱟᱭᱟ, ᱮᱱᱠᱷᱟᱱ ᱟᱵᱚᱣᱟᱜ ᱫᱚ ᱥᱟᱱᱟᱢᱟᱜ ᱢᱮᱱᱟᱜᱼᱟ᱾ ᱟᱵᱚ ᱫᱚ ᱮᱴᱟᱜ ᱡᱟᱹᱛᱤᱭᱟᱜ ᱛᱮᱫᱚ ᱟᱵᱚ ᱫᱚ ᱵᱟᱝ ᱠᱤᱥᱟᱹᱲᱟ, ᱟᱵᱚᱣᱟᱜ ᱡᱟᱹᱛᱤ ᱛᱮ ᱦᱚᱲ ᱠᱚ ᱪᱮᱫ ᱟᱠᱚ᱾ ᱛᱟᱦᱚᱞᱮ ᱟᱵᱚ ᱫᱤᱥᱚᱢ ᱯᱮᱲᱟ ᱠᱚ ᱱᱚᱣᱟ ᱧᱮᱞ ᱠᱮᱫᱟ ᱵᱚᱱ, ᱡᱟᱦᱟᱸ 12 ᱪᱟᱸᱫᱳ ᱨᱮᱱᱟᱜ ᱵᱚᱸᱜᱟ ᱫᱚ ᱦᱟᱸᱜ ᱱᱚᱝᱠᱟ, ᱦᱮᱸ ᱥᱮ᱾ ᱟᱫᱚ ᱚᱱᱟᱜᱮ ᱥᱟᱯᱲᱟᱣ ᱦᱩᱭ ᱠᱟᱱᱟ, ᱮᱯᱤᱥᱳᱰ ᱵᱮᱱᱟᱣ ᱦᱩᱭᱩᱜᱼᱟ, ᱡᱩᱫᱤ ᱟᱯᱮ ᱯᱮ ᱠᱷᱚᱡᱚᱜ ᱛᱟᱵᱚᱱᱟ, ᱡᱮᱢᱚᱱ ᱢᱟᱜᱽ ᱨᱮᱫᱚ ᱱᱟᱦᱟᱜ ᱪᱮᱫ ᱞᱮᱠᱟ ᱵᱚ ᱵᱚᱸᱜᱟᱭᱮᱫᱟ, ᱢᱩᱞᱩᱜ 5 ᱢᱟᱦᱟ ᱨᱮ ᱪᱮᱫ ᱞᱮᱠᱟ? ᱢᱟᱜᱽ ᱵᱚᱱ ᱵᱚᱸᱜᱟᱜᱼᱟ, ᱪᱮᱫ ᱞᱮᱠᱟ ᱵᱚᱱ ᱵᱚᱸᱜᱟᱜᱼᱟ? ᱪᱮᱫᱟᱜ ᱵᱚ ᱵᱚᱸᱜᱟᱜᱼᱟ? ᱱᱤᱛ ᱦᱚᱸ ᱟᱵᱚ ᱢᱟᱜᱽ ᱵᱟᱵᱚᱱ ᱵᱟᱲᱟᱭᱟ᱾ ᱟᱵᱚ ᱢᱟ ᱢᱟᱜᱽ ᱢᱟᱱᱮ ᱱᱟᱣᱟ ᱥᱮᱨᱢᱟ, ᱢᱟᱱᱮ ᱦᱮᱯᱤ ᱱᱤᱭᱩ ᱤᱭᱟᱨ, 1 ᱡᱟᱱᱩᱣᱟᱨᱤ ᱵᱚᱱ ᱢᱟᱱᱟᱣᱮᱫᱼᱟ, ᱯᱤᱠᱱᱤᱠ ᱛᱮᱵᱚᱱ ᱰᱟᱢᱰᱟᱭ ᱪᱟᱵᱟ ᱟᱠᱟᱱᱟ᱾ ᱮᱱᱠᱷᱟᱱ ᱚᱱᱟ ᱢᱟᱜᱽ ᱵᱚᱱ ᱵᱚᱸᱜᱟᱜᱼᱟ, ᱯᱷᱟᱹᱜᱩᱱ ᱨᱮ ᱵᱟᱦᱟ ᱵᱚᱱ ᱵᱚᱸᱜᱟᱜᱼᱟ, ᱚᱠᱟ ᱞᱮᱠᱟ ᱵᱚᱱ ᱵᱚᱸᱜᱟᱜᱼᱟ, ᱥᱚᱦᱨᱟᱭ ᱠᱚ, ᱱᱚᱣᱟ ᱠᱚ ᱪᱮᱫ ᱞᱮᱠᱟ ᱵᱚᱱ ᱵᱚᱸᱜᱟᱜᱼᱟ, ᱪᱮᱫ ᱞᱮᱠᱟ ᱵᱟᱠᱷᱮᱬ ᱠᱚ ᱢᱮᱱᱟᱜᱼᱟ, ᱪᱮᱫᱟᱜ ᱵᱚᱸᱜᱟᱜᱼᱟ, ᱪᱮᱫ ᱵᱟᱠᱷᱨᱟ, ᱱᱚᱣᱟ ᱠᱚ ᱦᱚᱸ ᱥᱟᱨᱟ ᱡᱤᱱᱤᱥ ᱡᱩᱫᱤ ᱠᱚ ᱧᱟᱢ ᱢᱟᱵᱚᱱ, ᱟᱨᱚ ᱵᱤᱱ ᱠᱷᱚᱵᱚᱨ ᱵᱤᱱ ᱦᱟᱛᱟᱣᱟ, ᱟᱹᱞᱤᱧ ᱞᱤᱧ ᱤᱪᱪᱷᱟᱹᱭᱟ ᱱᱚᱣᱟ ᱠᱚ ᱡᱤᱱᱤᱥ ᱥᱚᱫᱚᱨ ᱞᱟᱹᱜᱤᱫ ᱫᱤᱥᱚᱢ ᱦᱚᱲ ᱠᱚᱴᱷᱮᱱ᱾ ᱦᱳᱭ, ᱦᱳᱭ, ᱫᱤᱥᱚᱢ ᱯᱮᱲᱟ ᱠᱚ ᱱᱚᱜᱼᱚ ᱱᱚᱝᱠᱟ ᱡᱩᱫᱤ ᱟᱯᱮ ᱦᱚᱸ ᱨᱟᱹᱥᱠᱟᱹ ᱢᱮᱱᱟᱜ ᱛᱟᱵᱚᱱᱟ, ᱮᱱᱠᱷᱟᱱ ᱫᱚ ᱱᱤᱦᱟᱹᱛ ᱱᱤᱥᱪᱚᱭ ᱵᱟᱲᱟᱭ ᱦᱚᱪᱚ ᱞᱮᱭᱟ ᱯᱮ, ᱦᱮᱸ ᱥᱮ᱾ ᱱᱚᱝᱠᱟ ᱮᱯᱤᱥᱳᱰ 15-20ᱴᱤ ᱟᱹᱜᱩ ᱦᱩᱭᱩᱜᱼᱟ, ᱢᱟᱜᱽ ᱨᱮ ᱪᱮᱫ ᱵᱚ ᱵᱚᱸᱜᱟᱭᱟ, ᱪᱮᱫᱟᱜ ᱵᱚ ᱵᱚᱸᱜᱟᱭᱟ, ᱪᱮᱫ ᱪᱤᱠᱟᱹ ᱵᱚ ᱵᱚᱸᱜᱟᱭᱮᱫᱟ, ᱦᱮᱸ ᱥᱮ᱾ ᱤᱱᱟᱹ ᱯᱚᱨᱮ ᱵᱟᱦᱟ ᱨᱮᱦᱚᱸ, ᱢᱟᱱᱮ ᱯᱷᱟᱹᱜᱩᱱ ᱵᱚᱸᱜᱟ ᱪᱮᱫᱟᱜ ᱵᱚ ᱵᱚᱸᱜᱟᱭᱟ, ᱛᱤᱱᱟᱹᱜ ᱫᱤᱱ ᱵᱚ ᱵᱚᱸᱜᱟᱭᱟ, ᱪᱮᱫ ᱪᱮᱫ ᱠᱚᱵᱚ ᱵᱚᱸᱜᱟᱭᱟ, ᱪᱮᱫ ᱞᱮᱠᱟ ᱵᱚᱱ ᱮᱱᱮᱡ ᱥᱮᱨᱮᱧᱟ, ᱪᱮᱫ ᱵᱚᱱ ᱵᱟᱠᱷᱮᱲᱟ, ᱪᱮᱫ ᱞᱮᱠᱟ ᱠᱚ ᱵᱚᱸᱜᱟ ᱠᱚ ᱦᱤᱡᱩᱜᱼᱟ, ᱵᱚᱸᱜᱟ ᱠᱚᱣᱟᱜ ᱥᱟᱯᱟᱵ ᱥᱟᱢᱟᱱᱚᱢ ᱠᱚ ᱪᱮᱫ ᱞᱮᱠᱟᱱᱟ, ᱦᱳᱭ, ᱦᱳᱭ᱾ ᱱᱟᱭᱠᱮ ᱨᱟᱪᱟ ᱨᱮ ᱪᱮᱫ ᱵᱚ ᱪᱤᱠᱟᱹᱭᱟ, ᱡᱟᱦᱮᱨ ᱥᱟᱹᱲᱤᱢ ᱪᱮᱫ ᱞᱮᱠᱟ ᱵᱚᱱ ᱫᱟᱞᱚᱵᱟ, ᱪᱮᱫ ᱞᱮᱠᱟ ᱟᱵᱚ ᱵᱚᱱ ᱩᱢ ᱱᱟᱲᱠᱟᱜᱼᱟ, ᱚᱠᱟ ᱞᱮᱠᱟ ᱵᱚᱱ ᱥᱟᱹᱨᱫᱤᱭᱟ, ᱚᱠᱟ ᱞᱮᱠᱟ ᱵᱚᱱ ᱵᱟᱥᱠᱮᱭᱟ, ᱚᱱᱟ ᱠᱚ ᱟᱵᱚᱣᱟᱜ ᱢᱤᱫᱴᱤᱡ ᱢᱮᱱᱟᱜᱼᱟ ᱛᱚ, ᱚᱱᱟ ᱠᱚ ᱡᱤᱱᱤᱥ ᱟᱵᱚ ᱪᱚᱨᱪᱟ ᱫᱚᱨᱠᱟᱨ᱾ ᱱᱚᱣᱟ ᱠᱚ ᱟᱫ ᱤᱫᱤᱜ ᱠᱷᱟᱹᱛᱤᱨ ᱱᱚᱣᱟ ᱢᱤᱫᱴᱟᱝ, ᱦᱳᱭ, ᱦᱳᱭ, ᱢᱚᱱᱮ ᱦᱩᱭ ᱠᱟᱱᱟ, ᱦᱮᱸ ᱥᱮ? ᱟᱯᱮ ᱦᱚᱸ ᱪᱚᱞᱚ ᱡᱩᱫᱤ ᱵᱟᱲᱟᱭ ᱥᱟᱱᱟ ᱵᱚᱱᱟ, ᱮᱱᱠᱷᱟᱱ ᱱᱤᱥᱪᱚᱭ ᱟᱯᱮ ᱡᱚᱲᱟᱣ ᱯᱮ ᱛᱟᱦᱮᱱ ᱛᱟᱵᱚᱱᱟ᱾ ᱟᱹᱞᱤᱧᱟᱜ ᱯᱞᱟᱱ ᱦᱩᱭᱩᱜ ᱠᱟᱱᱟ ᱢᱟᱜᱽ ᱠᱷᱚᱱ, ᱦᱮᱸ ᱥᱮ, ᱯᱩᱥ ᱦᱟᱹᱵᱤᱡ, ᱚᱱᱟ ᱵᱷᱤᱛᱤᱨ ᱨᱮ ᱵᱚᱸᱜᱟ ᱠᱚ ᱟᱨ ᱥᱟᱶᱛᱮ ᱡᱟᱦᱟᱸ ᱜᱩᱨᱩ ᱜᱚᱢᱠᱮ ᱡᱟᱦᱟᱸ ᱛᱤᱱᱟᱹᱜ ᱯᱚᱛᱚᱵ ᱠᱚ ᱚᱞ ᱟᱠᱟᱫᱼᱟᱭ, ᱚᱱᱟ ᱟᱵᱚ ᱚᱱᱟ ᱵᱷᱤᱰᱤᱭᱳ ᱫᱟᱨᱟᱭ ᱛᱮ ᱥᱚᱨᱴᱠᱟᱴ ᱛᱮ ᱡᱮᱢᱚᱱ ᱫᱤᱥᱚᱢ ᱯᱮᱲᱟ ᱦᱚᱸᱠᱚ ᱵᱟᱲᱟᱭ ᱢᱟ, ᱦᱮᱸ ᱥᱮ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱵᱚ ᱡᱟᱦᱟᱸ ᱠᱞᱟᱥᱮᱥ ᱤᱫᱤ ᱠᱟᱛᱮ, ᱚᱱᱟ ᱦᱚᱸ ᱱᱟᱦᱟᱜ ᱵᱷᱤᱰᱤᱭᱳ ᱠᱚᱫᱚ ᱱᱟᱦᱟᱜ ᱵᱮᱱᱟᱣ ᱦᱩᱭᱩᱜ ᱜᱮᱭᱟ, ᱦᱮᱸ ᱥᱮ᱾ ᱟᱫᱚ ᱜᱚᱢᱠᱮ ᱴᱷᱮᱱ ᱜᱮ ᱱᱤᱭᱟᱹ ᱜᱤᱧ ᱟᱨᱫᱟᱥᱚᱜᱼᱟ, ᱟᱨ ᱡᱟᱦᱟᱱᱟᱜ ᱡᱩᱫᱤ ᱢᱮᱱ ᱥᱟᱱᱟ ᱵᱤᱱᱟ ᱫᱤᱥᱚᱢ ᱯᱮᱲᱟ ᱠᱚ, ᱟᱹᱵᱤᱱᱟᱜ ᱠᱟᱛᱷᱟ ᱵᱤᱱ ᱫᱚᱦᱚ ᱫᱟᱲᱮᱭᱟᱜᱼᱟ᱾ ᱵᱟᱝ, ᱱᱚᱣᱟ ᱠᱚᱨᱮ ᱵᱷᱩᱞ ᱟᱨ ᱵᱟᱹᱲᱤᱡ ᱢᱟ ᱛᱟᱦᱮᱱ ᱜᱮᱭᱟ᱾ ᱟᱭᱢᱟ ᱜᱩᱨᱩ ᱠᱚ ᱟᱭᱢᱟ ᱞᱮᱠᱟᱱ ᱯᱚᱛᱚᱵ, ᱟᱭᱢᱟ ᱞᱮᱠᱟᱱ ᱠᱚ ᱨᱤᱥᱟᱨᱪᱟ, ᱟᱭᱢᱟ ᱠᱚ ᱢᱮᱱᱟ, ᱠᱚᱢᱚᱜ ᱟᱨ ᱵᱮᱥᱤ ᱚᱠᱛᱚ ᱨᱮᱱᱟᱜ ᱤᱫᱤ ᱠᱟᱛᱮ, ᱚᱵᱷᱟᱵᱽ ᱤᱫᱤ ᱠᱟᱛᱮ, ᱚᱱᱟ ᱠᱚᱨᱮ ᱫᱚ ᱠᱟᱹᱴᱤᱡ ᱵᱚᱱ ᱤᱠᱟᱹ ᱵᱚᱱ ᱮᱢᱚᱜ ᱢᱟ᱾ ᱟᱯᱮ ᱫᱤᱥᱚᱢ ᱦᱚᱲ ᱠᱚᱴᱷᱮᱱ ᱱᱤᱱᱟᱹᱜᱮ ᱟᱯᱮ ᱴᱷᱮᱱ ᱱᱮᱦᱚᱨ ᱟᱨᱫᱟᱥ ᱛᱟᱦᱮᱱ ᱠᱟᱱᱟ᱾ ᱟᱨ ᱱᱩᱭ ᱚᱞᱪᱤᱠᱤ ᱞᱮᱸᱰᱨᱟ ᱠᱞᱟᱥᱮᱥ ᱡᱟᱦᱟᱸᱭ ᱥᱟᱯᱲᱟᱣ ᱟᱠᱟᱫᱼᱟ, ᱫᱤᱥᱚᱢ ᱦᱚᱲ ᱠᱚ ᱵᱟᱰᱟᱭ ᱦᱚᱪᱚ ᱞᱟᱹᱜᱤᱫ, ᱪᱮᱸᱜᱷᱟ ᱦᱚᱪᱚ ᱞᱟᱹᱜᱤᱫ, ᱪᱤᱨᱜᱟᱹᱞ ᱦᱚᱪᱚ ᱞᱟᱹᱜᱤᱫ, ᱥᱮᱪᱮᱫ ᱦᱚᱪᱚ ᱞᱟᱹᱜᱤᱫ, ᱱᱩᱭᱟᱜ ᱚᱱᱟ ᱢᱚᱱᱮ ᱚᱱᱛᱚᱨ ᱡᱤᱣᱤ ᱨᱮᱱᱟᱜ ᱠᱟᱛᱷᱟ ᱠᱚ ᱡᱚ ᱵᱤᱞᱤ ᱠᱚᱜ ᱢᱟ, ᱟᱨ ᱚᱱᱟ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ, ᱟᱨ ᱟᱵᱚ ᱯᱟᱹᱨᱥᱤ ᱥᱤᱧ ᱪᱟᱸᱫᱚ ᱥᱮ ᱟᱵᱚᱨᱤᱱ ᱥᱮᱨᱢᱟ ᱥᱚᱨᱚᱜᱽ ᱨᱤᱱ ᱵᱤᱫᱩ ᱟᱨ ᱪᱟᱸᱫᱟᱱ ᱛᱟᱹᱠᱤᱱ ᱱᱚᱣᱟ ᱠᱩᱠᱢᱩ ᱩᱭᱦᱟᱹᱨ, ᱚᱱᱟ ᱡᱟᱦᱟᱸ ᱡᱚ ᱵᱤᱞᱤ ᱠᱚᱜ ᱢᱟ, ᱱᱤᱭᱟᱹ ᱜᱮ ᱢᱮᱱ ᱠᱟᱛᱮ ᱥᱟᱱᱟᱢ ᱠᱚᱜᱮ ᱞᱟᱥᱟᱲᱦᱮᱫ ᱥᱟᱨᱦᱟᱣ ᱮᱢ ᱠᱟᱛᱮ ᱟᱹᱞᱤᱧᱟᱜ ᱠᱟᱛᱷᱟ ᱱᱚᱰᱮ᱾ ᱡᱚᱦᱟᱨ᱾